ᱯᱮᱲᱟ ᱦᱩᱭᱮᱱ, ᱢᱟᱱᱮ ᱩᱱᱤ ᱪᱮᱫ ᱞᱮᱠᱟ, ᱛᱚ ᱚᱠᱟ ᱞᱮᱠᱟᱛᱮ ᱩᱱᱤ ᱱᱟᱯᱟᱭ ᱦᱚᱨ ᱛᱮᱵᱚ ᱟᱹᱜᱩᱭᱮᱭᱟ, ᱟᱹᱵᱤᱱᱟᱜ ᱩᱭᱦᱟᱹᱨ? ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢ ᱛᱟᱦᱮᱱ ᱠᱟᱱᱟ ᱟᱵᱚᱣᱟᱜ ᱱᱚᱣᱟ ᱪᱮᱱᱮᱞ ᱨᱮ᱾ ᱟᱨ ᱛᱮᱦᱮᱧ ᱫᱚ ᱟᱵᱚ ᱦᱮᱡ ᱟᱠᱟᱱᱟ ᱡᱟᱦᱟᱸ ᱪᱮ ᱵᱤᱧᱠᱚ ᱥᱮᱨᱮᱧ, ᱟᱨ ᱱᱚᱣᱟ ᱫᱚ ᱯᱟᱲᱟᱜ ᱠᱟᱱᱟ ᱟᱵᱚᱣᱟᱜ ᱵᱷᱚᱸᱡᱽ ᱫᱤᱥᱚᱢ ᱡᱟᱢᱫᱟ ᱵᱞᱚᱠ᱾ ᱚᱱᱠᱟ ᱫᱚ ᱥᱮᱛᱟᱜ ᱥᱮᱛᱟᱜ ᱱᱟᱜ ᱵᱚ ᱦᱮᱡ ᱟᱠᱟᱱᱟ, ᱛᱚ ᱮᱱᱟᱝ ᱫᱚ ᱱᱟᱜ ᱵᱷᱤᱰᱤᱭᱳ ᱵᱟᱵᱚ ᱮᱦᱚᱵ ᱞᱮᱜᱼᱟ᱾ ᱛᱚ ᱱᱤᱛᱚᱜ ᱱᱟᱜ ᱮᱛᱚᱦᱚᱵ ᱦᱩᱭᱩᱜ ᱠᱟᱱᱟ᱾ ᱛᱚ ᱚᱠᱟ ᱞᱮᱠᱟ ᱮᱱᱮᱡ ᱥᱮᱨᱮᱧ ᱠᱚ ᱱᱟᱜ ᱦᱩᱭ ᱟᱠᱟᱱᱟ, ᱚᱱᱟ ᱠᱚᱜᱮ ᱱᱟᱜ ᱵᱚ ᱧᱮᱞᱟ᱾ ᱯᱩᱭᱞᱩ ᱨᱮᱫᱚ ᱡᱟᱦᱟᱸ ᱪᱮ ᱱᱚᱣᱟ ᱵᱤᱧᱠᱚ ᱥᱮᱨᱮᱧ ᱨᱮᱱᱟᱜ ᱡᱟᱦᱟᱸ ᱱᱚᱣᱟ ᱡᱚᱡᱚ ᱴᱚᱞᱟ ᱨᱮᱱᱟᱜ ᱵᱷᱤᱰᱤᱭᱳ ᱵᱚ ᱧᱮᱞᱟ, ᱚᱱᱟ ᱯᱚᱨᱮ ᱱᱟᱜ ᱡᱟᱦᱟᱸ ᱱᱚᱣᱟ ᱵᱟᱜᱷᱨᱟᱭ ᱴᱚᱞᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱱᱚᱜᱼᱚᱭ ᱱᱚᱝᱠᱟ ᱟᱹᱰᱤ ᱱᱟᱯᱟᱭ ᱜᱮ ᱮᱱᱮᱡ ᱥᱮᱨᱮᱧ ᱪᱟᱹᱞᱩ ᱟᱠᱟᱱᱟ ᱛᱟᱵᱚᱱ ᱱᱚᱣᱟ ᱡᱚᱡᱚ ᱴᱚᱞᱟ ᱨᱮ᱾ ᱛᱚ ᱴᱷᱤᱠ ᱜᱮᱭᱟ, ᱜᱟᱯᱟᱞᱢᱟᱨᱟᱣ ᱧᱚᱜᱚᱜ ᱟᱵᱚᱱ᱾ ᱱᱚᱛᱮ ᱨᱮ ᱱᱩᱠᱩ ᱢᱮᱱᱟᱜ ᱠᱚᱣᱟ ᱯᱮᱲᱟ ᱦᱚᱲ, ᱚᱠᱟ ᱠᱷᱚᱱ ᱠᱚ ᱦᱮᱡ ᱟᱠᱟᱱᱟ᱾ ᱛᱚ ᱯᱩᱭᱞᱩ ᱨᱮ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱱᱚᱰᱮ ᱜᱮ ᱛᱟᱞᱮ᱾ ᱟᱹᱵᱤᱱ ᱫᱚ ᱱᱚᱣᱟ ᱤᱭᱟᱹ ᱜᱮ? ᱵᱤᱧᱠᱚ ᱥᱚᱨᱮᱱ ᱨᱤᱱ ᱜᱮ᱾ ᱵᱤᱧᱠᱚ ᱥᱚᱨᱮᱱ, ᱱᱚᱣᱟ ᱡᱚᱡᱚ ᱴᱚᱞᱟ ᱛᱚ? ᱦᱳᱭ, ᱡᱚᱡᱚ ᱴᱚᱞᱟ᱾ ᱟᱹᱵᱤᱱ? ᱛᱟᱨᱟᱬᱟ᱾ ᱦᱮᱸ? ᱛᱟᱨᱟᱬᱟ᱾ ᱛᱟᱲᱜᱟ? ᱛᱟᱨᱟᱬᱟ, ᱛᱟᱨᱟᱬᱟ᱾ ᱦᱮᱸ? ᱛᱟᱨᱟᱬᱟ᱾ ᱛᱟᱨᱟᱬᱟ᱾ ᱚ ᱦᱚᱸ᱾ ᱱᱩᱠᱤᱱ ᱫᱚ ᱱᱟᱜ ᱛᱟᱨᱟᱬᱟ ᱨᱤᱱ ᱛᱟᱵᱚᱱ, ᱟᱨ ᱱᱩᱠᱤᱱ ᱫᱚ ᱱᱟᱜ ᱱᱚᱣᱟ ᱟᱹᱛᱩ ᱨᱮᱱ᱾ ᱟᱨ ᱱᱚᱜᱼᱚ ᱱᱚᱝᱠᱟ ᱢᱟᱜ ᱢᱚᱬᱮ ᱢᱟᱨᱟᱝ ᱫᱚᱥᱚᱱᱚᱜ ᱠᱟᱱᱟ ᱯᱮ, ᱛᱚ ᱪᱮᱫ ᱞᱮᱠᱟ ᱯᱮᱲᱟ ᱯᱨᱚᱵᱷᱩ ᱠᱚᱯᱮ ᱱᱮᱣᱛᱟ ᱵᱟᱨᱛᱮ ᱟᱠᱟᱫ ᱠᱚᱣᱟ? ᱟᱹᱰᱤ ᱡᱩᱢᱤᱫ ᱜᱮᱞᱮ ᱱᱮᱣᱛᱟ ᱟᱠᱟᱫ ᱠᱚᱣᱟ, ᱡᱚᱛᱚ ᱠᱚᱜᱮ ᱦᱮᱡ ᱟᱠᱟᱱ ᱜᱮᱭᱟ ᱠᱚ᱾ ᱥᱚᱠᱛᱚ ᱜᱮ ᱟᱹᱰᱤ ᱥᱚᱠᱛᱚ ᱜᱮ, ᱵᱷᱤᱲ ᱦᱚᱸ ᱵᱷᱤᱲ ᱟᱠᱟᱱ ᱜᱮᱭᱟ᱾ ᱟᱨ ᱡᱚᱢ ᱧᱩ ᱠᱚ ᱪᱮᱫ ᱞᱮᱠᱟ ᱯᱮ ᱮᱢ ᱵᱟᱲᱟᱣᱟᱫ ᱠᱚᱣᱟ? ᱡᱚᱢ ᱧᱩ ᱠᱚ ᱴᱷᱤᱠ ᱜᱮ᱾ ᱵᱟᱦᱨᱮ ᱨᱮᱫᱚ ᱦᱩᱱᱟᱹᱝ, ᱟᱨ ᱫᱟᱜ ᱤᱫᱤ ᱛᱮ ᱜᱚᱰᱟ ᱚᱫᱟᱭᱮᱱᱟ ᱥᱮ, ᱛᱚ ᱱᱤᱭᱟᱹ ᱫᱷᱟᱣ ᱫᱚ ᱚᱲᱟᱜ ᱨᱮᱜᱮ ᱡᱚᱢ ᱠᱮᱜᱼᱟ ᱞᱮ᱾ ᱟᱪᱪᱷᱟ, ᱚᱲᱟᱜ ᱨᱮᱜᱮ? ᱦᱳᱭ, ᱚᱲᱟᱜ ᱨᱮᱜᱮ᱾ ᱚᱱᱠᱟ ᱫᱚ ᱦᱩᱱᱟᱹᱝ ᱢᱟᱱᱮ ᱵᱟᱦᱨᱮ ᱨᱮ, ᱢᱟᱱᱮ ᱜᱚᱰᱟ ᱨᱮ? ᱦᱳᱭ, ᱜᱚᱰᱟ ᱨᱮ ᱦᱩᱱᱟᱹᱝ᱾ ᱦᱳᱭ, ᱢᱟᱱᱮ ᱟᱹᱰᱤ ᱱᱟᱯᱟᱭ ᱜᱚᱰᱟ ᱠᱚᱨᱮ ᱡᱩᱫᱤ ᱵᱚ ᱡᱚᱢ ᱠᱷᱟᱱ ᱫᱚ, ᱢᱟᱱᱮ ᱡᱚᱛᱚ ᱱᱚᱣᱟ ᱟᱹᱛᱩ ᱴᱚᱞᱟ ᱨᱮᱱ ᱡᱟᱦᱟᱸ ᱛᱤᱱᱟᱹᱜ ᱠᱚ ᱦᱮᱡ ᱠᱚᱜᱼᱟ ᱯᱮᱲᱟ ᱯᱨᱚᱵᱷᱩ ᱠᱚ, ᱡᱚᱛᱚ ᱢᱤᱫᱴᱟᱝ ᱜᱚᱰᱟ ᱨᱮ ᱫᱩᱲᱩᱵ ᱠᱟᱛᱮ ᱡᱚᱢ ᱠᱟᱹᱴᱤᱡ ᱟᱞᱟᱜᱽ ᱵᱩᱡᱷᱟᱹᱜᱼᱟ᱾ ᱢᱟᱱᱮ ᱯᱮᱭᱟ ᱴᱚᱞᱟ, ᱯᱩᱱᱭᱟ ᱴᱚᱞᱟ ᱵᱷᱟᱜᱚ ᱟᱠᱟᱫ ᱞᱮ, ᱛᱚ ᱢᱤᱫᱴᱤᱡ ᱜᱚᱰᱟ ᱨᱮᱜᱮ ᱦᱩᱱᱟᱹᱝ ᱡᱚᱛᱚ ᱦᱚᱲ, ᱢᱟᱱᱮ ᱡᱚᱛᱚ ᱴᱚᱞᱟ ᱨᱮᱱ ᱡᱚᱢ ᱜᱮ ᱦᱩᱱᱟᱹᱝ᱾ ᱟᱫᱚ ᱫᱟᱜ ᱤᱫᱤ ᱛᱮ ᱵᱟᱭ ᱡᱚᱢ ᱞᱮᱱᱟ, ᱚᱲᱟᱜ ᱠᱚᱨᱮ ᱜᱮᱞᱮ ᱡᱚᱢ ᱠᱮᱜᱼᱟ᱾ ᱦᱳᱭ, ᱦᱳᱭ᱾ ᱟᱨ ᱱᱚᱜᱼᱚ ᱱᱚᱝᱠᱟ ᱢᱤᱫ ᱧᱤᱫᱟᱹ ᱮᱱᱮᱡ ᱥᱮᱨᱮᱧ ᱠᱚ ᱱᱟᱜ ᱯᱮ ᱫᱚᱦᱚ ᱟᱠᱟᱫᱼᱟ, ᱡᱟᱦᱟᱸ ᱪᱮ ᱞᱟᱜᱽᱲᱮ ᱮᱱᱮᱡ, ᱛᱚ ᱯᱨᱟᱭᱤᱡᱽ ᱠᱚᱯᱮ ᱫᱚᱦᱚ ᱟᱠᱟᱫᱼᱟ ᱥᱮ ᱚᱠᱟ ᱞᱮᱠᱟ? ᱫᱚᱦᱚ ᱠᱟᱜᱼᱟ ᱞᱮ, ᱯᱨᱟᱭᱤᱡᱽ ᱠᱚ ᱢᱮᱱᱟᱜ ᱜᱮᱭᱟ᱾ ᱟᱪᱪᱷᱟ᱾ ᱟᱨ ᱚᱠᱟ ᱞᱮᱠᱟ ᱵᱩᱡᱷᱟᱹᱜ ᱠᱟᱱᱟ? ᱟᱹᱵᱤᱱ ᱦᱚᱸ ᱯᱟᱞᱮᱱ ᱦᱟᱸᱜ ᱵᱤᱱ ᱮᱱᱮᱡᱮᱜᱼᱟ, ᱮᱱᱮᱡ ᱠᱟᱱᱟ ᱵᱤᱱ ᱥᱮ? ᱮᱱᱮᱡ ᱠᱟᱱᱟᱞᱤᱧ, ᱦᱳᱭ᱾ ᱟᱹᱰᱤ ᱨᱟᱹᱥᱠᱟᱹ ᱜᱮ, ᱟᱹᱰᱤ ᱨᱟᱹᱥᱠᱟᱹ ᱜᱮ᱾ ᱱᱟᱯᱟᱭ ᱜᱮ ᱵᱟᱝ ᱥᱮ? ᱟᱹᱰᱤ ᱱᱟᱯᱟᱭ ᱜᱮ᱾ ᱦᱳᱭ, ᱟᱹᱰᱤ ᱱᱟᱯᱟᱭ ᱜᱮ ᱡᱟᱣ ᱥᱟᱡᱟᱣ ᱥᱟᱯᱲᱟᱣ ᱟᱠᱟᱫ ᱯᱮ ᱡᱟᱦᱟᱸ ᱱᱚᱣᱟ ᱢᱟᱜ ᱢᱚᱬᱮ ᱢᱟᱨᱟᱝ ᱫᱚᱥᱚᱱ, ᱟᱨ ᱯᱮᱲᱟ ᱯᱨᱚᱵᱷᱩ ᱠᱚᱯᱮ ᱱᱮᱣᱛᱟ ᱵᱟᱨᱛᱮ ᱟᱠᱟᱫ ᱠᱚᱣᱟ, ᱱᱚᱜᱼᱚ ᱱᱚᱝᱠᱟ ᱮᱱᱮᱡ ᱥᱮᱨᱮᱧ ᱠᱚ ᱢᱮᱱᱟᱜ ᱟᱠᱟᱫ᱾ ᱛᱚ ᱢᱤᱫ ᱧᱤᱫᱟᱹ ᱜᱮ ᱱᱟᱦᱟᱜ ᱮᱱᱮᱡ ᱥᱮᱨᱮᱧ ᱫᱚ ᱢᱮᱱᱟᱜ ᱟᱠᱟᱫ᱾ ᱦᱳᱭ, ᱛᱮᱦᱮᱧ ᱫᱚ, ᱦᱳᱭ, ᱛᱮᱦᱮᱧ ᱧᱤᱫᱟᱹ, ᱪᱟᱞᱟᱣᱮᱱ ᱧᱤᱫᱟᱹ ᱫᱚ ᱱᱤᱭᱟᱹ ᱞᱟᱜᱽᱬᱮ ᱮᱱᱮᱡ ᱜᱮ ᱛᱟᱦᱮᱸ ᱞᱮᱱᱟ, ᱟᱨ ᱛᱮᱦᱮᱧ, ᱢᱟᱱᱮ, ᱦᱤᱡᱩᱜ ᱠᱟᱱ ᱧᱤᱫᱟᱹ ᱫᱚ ᱠᱚᱢᱯᱤᱴᱤᱥᱚᱱ ᱢᱮᱱᱟᱜᱼᱟ ᱟᱨ ᱰᱤᱡᱮ ᱮᱱᱮᱡ ᱵᱚᱠᱥ ᱮᱱᱮᱡ᱾ ᱥᱟᱣᱩᱱᱰ ᱛᱮ ᱱᱟᱦᱟᱜ᱾ ᱥᱟᱣᱩᱱᱰ ᱛᱮ ᱱᱟᱦᱟᱜ ᱦᱩᱭᱩᱜ ᱠᱟᱱᱟ᱾ ᱦᱳᱭ, ᱦᱳᱭ, ᱟᱹᱰᱤ ᱱᱟᱯᱟᱭ ᱜᱮ᱾ ᱛᱚ ᱪᱮᱫ ᱠᱚ ᱱᱟᱦᱟᱜ ᱟᱹᱵᱤᱱ ᱫᱚ ᱱᱟᱦᱟᱜ ᱵᱤᱱ ᱪᱮᱠᱟ, ᱯᱟᱲᱦᱟᱣ ᱵᱟᱲᱟᱜ ᱠᱟᱱᱟ ᱵᱤᱱ? ᱦᱳᱭ, ᱯᱟᱲᱦᱟᱜ ᱠᱟᱱᱟᱞᱤᱧ᱾ ᱛᱤᱱᱟᱹᱜ ᱨᱮ? +2 ᱥᱮᱠᱮᱱᱰ ᱤᱭᱟᱨ᱾ ᱟᱹᱰᱤ ᱱᱟᱯᱟᱭ ᱜᱮ, ᱚᱞ ᱯᱟᱲᱦᱟᱣ ᱢᱟ ᱫᱚᱨᱠᱟᱨ ᱠᱟᱱ ᱜᱮᱭᱟ᱾ ᱚᱞ ᱪᱤᱠᱤ ᱫᱚᱵᱤᱱ ᱵᱟᱲᱟᱭ ᱧᱚᱜ ᱠᱟᱜᱼᱟ ᱪᱮ ᱵᱟᱝ ᱜᱮ? ᱦᱚᱸ, ᱵᱟᱲᱟᱭ ᱠᱟᱜ ᱞᱤᱧ ᱠᱤᱪᱷᱩ᱾ ᱵᱟᱲᱟᱭ ᱠᱟᱜ ᱵᱤᱱ ᱪᱮ? ᱦᱳᱭ᱾ ᱱᱤᱡᱮ ᱛᱮᱜᱮ ᱪᱮ ᱚᱠᱟ ᱥᱠᱩᱞ ᱠᱚᱨᱮ? ᱱᱤᱡᱮ ᱛᱮᱜᱮ᱾ ᱱᱤᱡᱮ ᱛᱮᱜᱮ? ᱦᱳᱭ᱾ ᱥᱟᱨᱦᱟᱣ ᱠᱤᱱᱟ ᱵᱚ, ᱱᱤᱡᱮ ᱛᱮᱜᱮ ᱱᱟᱦᱟᱜ ᱚᱞ ᱪᱤᱠᱤ ᱱᱟᱦᱟᱜ ᱠᱤᱱ ᱥᱮᱬᱟ ᱟᱠᱟᱫ ᱛᱟᱵᱚᱱ, ᱦᱮᱸ ᱥᱮ? ᱟᱨ ᱟᱵᱚᱣᱟᱜ ᱥᱟᱶᱛᱟ ᱨᱮᱱᱟᱜ ᱠᱟᱹᱢᱤ ᱦᱚᱨᱟ ᱠᱚ, ᱚᱱᱟ ᱠᱚᱵᱤᱱ ᱵᱟᱲᱟᱭ ᱧᱚᱜ ᱟᱠᱟᱫ ᱜᱮᱭᱟ ᱯᱟᱞᱮᱱ, ᱦᱳᱭ ᱥᱮ? ᱵᱟᱲᱟᱭ ᱟᱠᱟᱫ ᱜᱮᱭᱟ ᱥᱮ ᱵᱤᱱ? ᱦᱳᱭ᱾ ᱚᱱᱟ ᱫᱚᱨᱠᱟᱨ ᱠᱟᱱ ᱜᱮᱭᱟ᱾ ᱟᱹᱰᱤ ᱜᱟᱱ ᱜᱮ ᱡᱟᱦᱟᱸ ᱢᱮᱱᱟᱜ ᱟᱠᱟᱫ ᱛᱟᱵᱚᱱ, ᱡᱚᱯᱲᱟᱣ ᱢᱮᱱᱟᱜ ᱟᱠᱟᱫ ᱟᱵᱚ ᱥᱟᱶᱛᱟ ᱥᱟᱞᱟᱜ ᱚᱱᱟ ᱫᱚ ᱪᱮᱫ ᱫᱚᱨᱠᱟᱨ ᱠᱟᱱ ᱜᱮᱭᱟ ᱥᱮ? ᱦᱳᱭ, ᱦᱳᱭ᱾ ᱛᱚ ᱡᱩᱫᱤ ᱢᱤᱫᱴᱟᱝ ᱯᱨᱚᱵᱞᱮᱢ ᱦᱤᱡᱩᱜᱼᱟ, ᱫᱷᱚᱨᱟ ᱡᱚ ᱢᱤᱫᱴᱟᱝ ᱚᱲᱟᱜ ᱦᱚᱲ ᱦᱩᱭᱮᱱ ᱠᱤᱢᱵᱟ ᱱᱤᱡᱚᱨ ᱯᱮᱲᱟ ᱦᱩᱭᱮᱱ, ᱢᱟᱱᱮ ᱩᱱᱤ ᱡᱩᱫᱤ ᱵᱟᱹᱲᱤᱡ ᱦᱚᱨ ᱥᱮᱫ ᱮ ᱥᱮᱱᱚᱜ ᱠᱟᱱᱟ, ᱩᱱᱤ ᱡᱩᱫᱤ ᱵᱟᱹᱲᱤᱡ ᱦᱚᱨ ᱥᱮᱫ ᱮ ᱥᱮᱱᱚᱜ ᱠᱟᱱᱟ ᱠᱤᱢᱵᱟ ᱩᱱᱤ ᱱᱟᱦᱟᱜ ᱚᱱᱠᱟ ᱵᱚ ᱵᱩᱡᱷᱟᱹᱣᱮᱫᱼᱟ ᱡᱮ ᱩᱱᱤ ᱱᱟᱦᱟᱜ ᱵᱟᱹᱲᱤᱡᱚᱜ ᱠᱟᱱ ᱞᱮᱠᱟ, ᱛᱚ ᱚᱠᱟ ᱞᱮᱠᱟᱛᱮ ᱩᱱᱤ ᱱᱟᱯᱟᱭ ᱦᱚᱨ ᱛᱮᱵᱚ ᱟᱹᱜᱩᱭᱮᱭᱟ? ᱟᱹᱵᱤᱱᱟᱜ ᱩᱭᱦᱟᱹᱨ ᱨᱮ ᱞᱟᱹᱭ ᱧᱚᱜ ᱵᱤᱱ ᱥᱮ᱾ ᱯᱨᱚᱛᱷᱚᱢ ᱫᱚ ᱟᱡ ᱢᱟᱱᱮ ᱡᱮᱛᱮᱵᱮ ᱟᱵᱚ ᱢᱟᱱᱮ ᱵᱷᱟᱹᱵᱤᱭᱮ ᱠᱟᱱᱟ ᱵᱚᱱ ᱱᱩᱭ ᱱᱟᱜ ᱵᱟᱹᱲᱤᱡ ᱰᱟᱦᱟᱨ ᱛᱮ ᱪᱟᱞᱟᱜ ᱠᱟᱱᱟᱭ᱾ ᱦᱳᱭ, ᱢᱟᱱᱮ ᱱᱟᱦᱟᱜ ᱵᱟᱰᱟᱭ ᱧᱟᱢ ᱵᱟᱰᱟᱭ ᱧᱟᱢ ᱠᱮᱜᱼᱟ ᱵᱚᱱ, ᱛᱚ ᱟᱡ ᱯᱨᱚᱛᱷᱚᱢ ᱵᱚᱱ ᱠᱩᱞᱤᱭᱟ ᱡᱮ ᱟᱢ ᱪᱮᱫ ᱪᱮᱠᱟ ᱥᱟᱱᱟᱢ ᱠᱟᱱᱟ, ᱪᱮᱫ ᱮᱢ ᱪᱮᱠᱟᱭᱮᱜᱼᱟ? ᱛᱚ ᱚᱱᱟ ᱪᱮᱫ ᱞᱤᱧ ᱢᱮᱛᱟᱢᱟ, ᱟᱡ ᱞᱟᱹᱭᱟ ᱟᱡᱟᱜ ᱚᱱᱩᱢᱟᱱ ᱪᱮᱫ ᱛᱟᱭ, ᱛᱟᱨᱯᱚᱨᱮ ᱢᱟᱱᱮ ᱴᱷᱤᱠᱟᱹ ᱠᱮᱫᱟ ᱵᱚᱱ ᱱᱤᱭᱟᱹ ᱱᱤᱝᱠᱟ ᱥᱟᱱᱟᱭᱮ ᱠᱟᱱᱟ, ᱛᱟᱨᱯᱚᱨᱮ ᱢᱮᱛᱟᱭᱟ ᱵᱚᱱ ᱡᱮ ᱱᱤᱭᱟᱹ ᱵᱟᱹᱲᱤᱡ ᱰᱟᱦᱟᱨᱚᱜ ᱠᱟᱱᱟ, ᱵᱟᱹᱲᱤᱡ ᱛᱮᱵᱤᱱ ᱪᱟᱞᱟᱜ ᱠᱟᱱᱟ ᱢᱮᱱᱛᱮ᱾ ᱟᱨ ᱟᱞᱚᱢ ᱥᱮᱱᱚᱜᱼᱟ ᱢᱮᱱᱛᱮ᱾ ᱦᱳᱭ, ᱢᱟᱱᱟᱭᱟ ᱵᱚᱱ᱾ ᱦᱮᱸᱥᱮ? ᱟᱨ ᱮᱱᱛᱮ ᱨᱮᱦᱚᱸ ᱡᱩᱫᱤ ᱩᱱᱤ ᱥᱮᱱᱚᱜ ᱜᱮᱭᱟ ᱮᱱᱠᱷᱟᱱ, ᱡᱩᱫᱤ ᱩᱱᱤ ᱵᱚ ᱵᱩᱡᱷᱟᱹᱣᱮᱭᱟ ᱵᱚ, ᱮᱱᱛᱮ ᱨᱮᱦᱚᱸ ᱡᱩᱫᱤ ᱩᱱᱤ ᱥᱮᱱᱚᱜ ᱜᱮᱭᱟ ᱮᱱᱠᱷᱟᱱ ᱪᱮᱫ ᱵᱚ ᱪᱮᱠᱟᱭᱮᱭᱟ? ᱪᱮᱥᱴᱟᱭᱟᱵᱚᱱ ᱫᱚᱦᱲᱟ ᱵᱩᱡᱷᱟᱹᱣ᱾ ᱫᱚᱦᱲᱟ ᱵᱚ ᱵᱩᱡᱷᱟᱹᱣ ᱵᱩᱰᱷᱟᱹᱭᱟ ᱡᱚᱛᱚ ᱦᱚᱲᱛᱮ, ᱟᱭᱳ ᱠᱚ, ᱵᱟᱵᱟ ᱠᱚ, ᱡᱚᱛᱚ ᱯᱷᱮᱢᱤᱞᱤ ᱠᱚᱛᱮ, ᱡᱚᱛᱚ ᱦᱚᱲᱛᱮ ᱫᱩᱲᱩᱵ ᱢᱤᱫ ᱠᱟᱛᱮᱫ ᱵᱩᱡᱷᱟᱹᱣ ᱠᱷᱟᱱ ᱵᱚ ᱱᱤᱦᱟᱹᱛᱤ ᱵᱩᱡᱷᱟᱹᱣ ᱜᱮᱭᱟ᱾ ᱵᱩᱡᱷᱟᱹᱣ ᱜᱮᱭᱟ᱾ ᱢᱤᱫ ᱦᱚᱲ ᱡᱩᱫᱤ ᱡᱚᱠᱷᱚᱱ ᱢᱟᱨᱟᱝ ᱩᱱᱤ ᱵᱮᱥ ᱦᱚᱲ ᱠᱟᱱ ᱜᱮᱭᱟᱭ ᱥᱮ᱾ ᱵᱮᱥ ᱦᱚᱲ ᱠᱟᱱ ᱜᱮᱭᱟ᱾ ᱟᱨ ᱡᱩᱫᱤ ᱵᱩᱡᱷᱟᱹᱣᱮ ᱤᱱᱟᱹᱜ ᱢᱟ ᱵᱟᱯᱟ, ᱦᱳᱭ, ᱢᱟᱱᱮ ᱟᱭᱳ ᱵᱟᱵᱟ ᱫᱩᱞᱟᱹᱲ ᱡᱩᱫᱤ ᱤᱱᱟᱹᱜ, ᱢᱟᱱᱮ ᱟᱡ ᱱᱟᱦᱟᱜ ᱟᱡ ᱪᱮᱛᱟᱱ ᱨᱮ ᱦᱤᱡᱩᱜᱼᱟ, ᱱᱤᱦᱟᱹᱛᱤ ᱵᱩᱡᱷᱟᱹᱜ ᱜᱮᱭᱟ᱾ ᱢᱟᱱᱮ ᱟᱭᱳ ᱵᱟᱵᱟ ᱡᱩᱫᱤ ᱩᱭᱦᱟᱹᱨ ᱠᱚᱣᱟᱭ, ᱛᱚ ᱱᱤᱦᱟᱹᱛ ᱵᱩᱡᱷᱟᱹᱜ ᱜᱮᱭᱟ ᱢᱤᱫ ᱦᱚᱲ᱾ ᱟᱨ ᱢᱤᱫ ᱦᱚᱲ ᱩᱱᱟᱹᱜ ᱫᱚ ᱵᱩᱡᱷᱟᱹᱣᱮᱭᱟ, ᱢᱟᱱᱮ ᱡᱩᱫᱤ ᱱᱟᱦᱟᱜ, ᱢᱟᱱᱮ ᱟᱡ ᱢᱮᱱ ᱠᱮᱫ ᱞᱤᱧ, ᱟᱭᱳ ᱵᱟᱵᱟ ᱫᱩᱞᱟᱹᱲ ᱛᱟᱦᱮᱱ ᱠᱷᱟᱱ ᱱᱤᱦᱟᱹᱛᱤ ᱩᱱᱤ ᱦᱚᱲ ᱛᱮ ᱦᱤᱡᱩᱜ ᱜᱮᱭᱟ, ᱵᱩᱡᱷᱟᱹᱜ ᱜᱮᱭᱟ᱾ ᱦᱳᱭ᱾ ᱟᱨ ᱚᱱᱟ ᱫᱚ ᱠᱳᱥᱤᱥ ᱵᱚ ᱡᱟᱹᱨᱤ ᱠᱟᱜ ᱜᱮᱭᱟ, ᱢᱟᱱᱮ ᱪᱷᱩᱴᱟᱹᱣ ᱠᱚᱜ ᱜᱮᱭᱟ ᱵᱚ, ᱚᱠᱟ ᱞᱮᱠᱟᱨᱮ ᱟᱵᱚ ᱵᱚ ᱱᱟᱯᱟᱭ ᱫᱟᱲᱮᱭᱟᱭᱟ᱾ ᱡᱚᱛᱚᱣᱟᱜ ᱠᱷᱮᱛᱨᱚ ᱨᱮᱜᱮ ᱡᱟᱦᱟᱸ ᱡᱤᱱᱤᱥ ᱵᱟᱝ ᱜᱟᱱᱚᱜ ᱠᱟᱱᱟ, ᱢᱟᱱᱮ ᱱᱟᱯᱟᱭ ᱞᱟᱹᱜᱤᱫ ᱫᱚ ᱪᱷᱩᱴᱟᱹᱣ ᱠᱚᱜ ᱢᱟᱜᱮ, ᱚᱱᱟ ᱫᱚ ᱪᱮ᱾ ᱦᱳᱭ, ᱟᱹᱰᱤ ᱱᱟᱯᱟᱭ ᱜᱮ ᱱᱟᱜ ᱛᱮᱞᱟ ᱠᱷᱚᱱᱟᱜ ᱠᱤᱱ ᱮᱢ ᱨᱩᱣᱟᱹᱲ ᱠᱮᱜᱼᱟ᱾ ᱡᱩᱫᱤ ᱢᱤᱫ ᱦᱚᱲ ᱵᱚ ᱧᱮᱞᱮ ᱠᱟᱱᱟ ᱵᱟᱹᱲᱤᱡ ᱦᱚᱨ ᱨᱮ ᱥᱮᱱᱚᱜ ᱠᱟᱱᱟ ᱠᱤᱢᱵᱟ ᱵᱟᱹᱲᱤᱡ ᱞᱮᱠᱟ ᱵᱚ ᱵᱩᱡᱷᱟᱹᱣᱮᱫᱼᱟ, ᱩᱱᱤ ᱱᱟᱯᱟᱭ ᱦᱚᱨ ᱛᱮᱵᱚ ᱟᱹᱜᱩᱭ ᱠᱷᱟᱱ ᱫᱚ ᱡᱚᱛᱚ ᱦᱚᱲ ᱡᱩᱢᱤᱫ ᱠᱟᱛᱮᱫ ᱜᱮ ᱩᱱᱤ ᱫᱚ ᱵᱩᱡᱷᱟᱹᱣᱮᱭᱟ ᱵᱚ, ᱟᱭᱳ ᱵᱟᱵᱟ ᱠᱚ ᱠᱤᱢᱵᱟ ᱡᱟᱦᱟᱸ ᱛᱤᱱᱟᱹᱜ ᱜᱮ ᱵᱚᱭᱦᱟ ᱵᱩᱦᱤᱱ ᱠᱚ ᱢᱮᱱᱟᱜ ᱟᱠᱟᱫ ᱠᱚᱣᱟ, ᱡᱚᱛᱚ ᱦᱚᱲ ᱢᱟᱱᱮ ᱢᱤᱫᱴᱷᱮᱱ ᱛᱟᱦᱮᱸ ᱠᱟᱛᱮ ᱵᱩᱡᱷᱟᱹᱣ ᱠᱷᱟᱱ ᱫᱚᱵᱚ ᱵᱩᱡᱷᱟᱹᱣᱟ᱾ ᱵᱩᱡᱷᱟᱹᱜ ᱜᱮᱭᱟ, ᱱᱤᱦᱟᱹᱛᱤ ᱵᱩᱡᱷᱟᱹᱜ ᱜᱮᱭᱟ᱾ ᱡᱩᱫᱤ ᱤᱱᱟᱹᱜ ᱫᱩᱞᱟᱹᱲ ᱛᱮ ᱛᱟᱦᱮᱱᱟ, ᱵᱩᱡᱷᱟᱹᱜ ᱜᱮᱭᱟ ᱱᱤᱦᱟᱹᱛᱤ᱾ ᱟᱹᱰᱤ ᱱᱟᱯᱟᱭ ᱜᱮ ᱛᱮᱞᱟ ᱠᱤᱱ ᱮᱢ ᱠᱮᱜᱼᱟ, ᱟᱵᱚ ᱯᱟᱦᱴᱟ ᱥᱮᱫ ᱠᱷᱚᱱ ᱥᱟᱨᱦᱟᱣ ᱠᱤᱱᱟ ᱵᱚ ᱢᱤᱫ ᱵᱟᱨ ᱯᱚᱫ ᱞᱟᱹᱭ ᱞᱟᱹᱜᱤᱫ ᱛᱮ᱾ ᱛᱚ ᱴᱷᱤᱠ ᱜᱮᱭᱟ, ᱢᱟ ᱡᱚᱦᱟᱨ ᱜᱮ ᱢᱩᱪᱟᱹᱫ ᱨᱮ᱾ ᱡᱚᱦᱟᱨ ᱜᱮ᱾ ᱛᱚ ᱟᱹᱰᱤ ᱱᱟᱯᱟᱭ ᱜᱮ ᱡᱟᱦᱳ ᱮᱱᱮᱡ ᱥᱮᱨᱮᱧ ᱢᱟ ᱠᱚᱱᱴᱤᱱᱤᱭᱩ ᱪᱟᱹᱞᱩ ᱟᱠᱟᱱ ᱜᱮᱭᱟ ᱛᱟᱵᱚᱱ᱾ ᱛᱚ ᱱᱚᱛᱮ ᱨᱮ ᱢᱮᱱᱟᱜ ᱠᱚᱣᱟ ᱟᱨᱦᱚᱸ ᱚᱱᱠᱟ ᱜᱮ ᱯᱮᱲᱟ ᱦᱚᱲ ᱠᱚ, ᱜᱟᱯᱟᱞᱢᱟᱨᱟᱣ ᱧᱚᱜᱚᱜᱼᱟ ᱵᱚᱱ ᱪᱮ ᱚᱠᱟ ᱠᱷᱚᱱ ᱠᱚ ᱦᱮᱡ ᱟᱠᱟᱱᱟ᱾ ᱛᱚ ᱯᱩᱭᱞᱩ ᱨᱮ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱩᱛᱠᱩᱲ᱾ ᱩᱛᱠᱩᱲ ᱫᱚ ᱵᱚᱦᱚᱲᱫᱟ ᱩᱛᱠᱩᱲ? ᱦᱳᱭ᱾ ᱟᱹᱵᱤᱱ? ᱜᱟᱭᱟᱱ᱾ ᱜᱟᱭᱟᱱ᱾ ᱚᱠᱟ ᱥᱮᱫᱟᱜ? ᱵᱚᱦᱚᱲᱫᱟ ᱥᱮᱫᱟᱜ᱾ ᱵᱚᱦᱚᱲᱫᱟ ᱜᱮ᱾ ᱟᱪᱪᱷᱟ, ᱟᱨ ᱱᱚᱜᱼᱚ ᱱᱚᱝᱠᱟ ᱱᱚᱰᱮ ᱱᱟᱦᱟᱜ ᱵᱤᱱ ᱦᱮᱡ ᱟᱠᱟᱱᱟ, ᱱᱚᱰᱮ ᱫᱚ ᱯᱮᱲᱟ ᱢᱮᱱᱟᱜ ᱠᱚᱣᱟ? ᱦᱳᱭ᱾ ᱚᱠᱟ ᱞᱮᱠᱟ? ᱱᱚᱰᱮ ᱫᱚ ᱦᱟᱛᱚᱢ ᱚᱲᱟᱜ᱾ ᱟᱹᱵᱤᱱ? ᱫᱤᱫᱤᱭᱟᱜ ᱢᱟᱢᱟ ᱚᱲᱟᱜ᱾ ᱢᱤᱫᱴᱟᱝ ᱚᱲᱟᱜ ᱨᱮᱜᱮ? ᱦᱳᱭ᱾ ᱟᱪᱪᱷᱟ, ᱡᱟᱦᱳᱠ, ᱢᱤᱫᱴᱟᱝ ᱚᱲᱟᱜ ᱨᱮᱜᱮ ᱛᱟᱵᱚᱱ ᱱᱟᱦᱟᱜ ᱯᱮᱲᱟ ᱠᱤᱱ ᱦᱮᱡ ᱟᱠᱟᱱᱟ, ᱦᱮᱸ ᱥᱮ? ᱟᱨ ᱡᱟᱦᱳᱠ, ᱡᱤᱞ ᱡᱚᱢ ᱵᱤᱱ ᱦᱮᱡ ᱟᱠᱟᱱᱟ, ᱛᱚ ᱪᱮᱫ ᱞᱮᱠᱟ ᱠᱚ ᱮᱢᱟᱫ ᱵᱤᱱᱟ ᱡᱤᱞ ᱠᱚ? ᱡᱤᱞ ᱠᱚ ᱯᱩᱨᱟᱹ ᱜᱮ᱾ ᱯᱩᱨᱟᱹ ᱜᱮ? ᱦᱮᱸ᱾ ᱪᱮᱫ ᱡᱤᱞ ᱵᱤᱱ ᱡᱚᱢ ᱠᱮᱜᱼᱟ? ᱠᱟᱹᱥᱤ ᱡᱤᱞ᱾ ᱠᱟᱹᱥᱤ ᱡᱤᱞ? ᱟᱫᱚ ᱢᱟᱨᱟᱝ ᱫᱚᱥᱚᱱᱚᱜ ᱠᱟᱱᱟ ᱥᱮ ᱠᱚ? ᱦᱳᱭ, ᱢᱟᱨᱟᱝ ᱫᱚᱥᱚᱱ ᱜᱮ᱾ ᱟᱫᱚ? ᱠᱟᱹᱥᱤ ᱡᱤᱞ, ᱡᱚᱛᱚ ᱡᱤᱞ ᱜᱮ ᱚᱱᱠᱟ ᱠᱚ ᱵᱮᱱᱟᱣ ᱞᱟᱜᱮ᱾ ᱡᱚᱛᱚ ᱡᱤᱞ ᱜᱮ ᱵᱟᱡᱟᱨ? ᱟᱪᱪᱷᱟ᱾ ᱛᱚ ᱯᱩᱨᱟᱹ ᱜᱮ ᱱᱟᱦᱟᱜ ᱵᱤᱱ ᱡᱚᱢ ᱠᱮᱜᱼᱟ, ᱦᱮᱸ? ᱦᱳᱭ᱾ ᱟᱪᱪᱷᱟ, ᱟᱹᱰᱤ ᱱᱟᱯᱟᱭ ᱜᱮ ᱡᱟᱦᱳᱠ, ᱡᱚᱢ ᱧᱩ ᱠᱚᱫᱚ ᱟᱹᱰᱤ ᱱᱟᱯᱟᱭ ᱛᱮᱜᱮ ᱱᱟᱜ ᱦᱩᱭ ᱪᱟᱵᱟᱭᱮᱱᱟ ᱛᱟᱵᱚᱱ ᱦᱚᱞᱟ ᱨᱮ᱾ ᱟᱨ ᱱᱚᱜᱼᱚ ᱱᱚᱝᱠᱟ ᱡᱟᱦᱳᱠ ᱧᱤᱫᱟᱹ ᱮᱱᱮᱡ ᱥᱮᱨᱮᱧ ᱠᱚ ᱱᱟᱜ ᱠᱚ ᱫᱚᱦᱚ ᱟᱠᱟᱫ ᱱᱚᱰᱮ ᱨᱮᱱ ᱠᱚᱢᱤᱴᱤ ᱠᱚᱲᱟ ᱠᱚ, ᱛᱚ ᱜᱚᱴᱟ ᱧᱤᱫᱟᱹ ᱜᱮᱵᱤᱱ ᱮᱱᱮᱡ ᱠᱮᱜᱼᱟ? ᱦᱳᱭ᱾ ᱛᱚ ᱪᱮᱫ ᱞᱮᱠᱟ ᱵᱩᱡᱷᱟᱹᱜ ᱠᱟᱱᱟ? ᱱᱟᱯᱟᱭ ᱜᱮ, ᱨᱟᱹᱥᱠᱟᱹ ᱜᱮ ᱵᱩᱡᱷᱟᱹᱜ ᱠᱟᱱᱟ᱾ ᱟᱹᱵᱤᱱ? ᱦᱚᱸ, ᱵᱮᱥ ᱜᱮ᱾ ᱯᱩᱨᱟᱹ ᱵᱮᱥ ᱜᱮ? ᱞᱟᱸᱜᱟ ᱠᱚ ᱵᱟᱭ ᱵᱩᱡᱷᱟᱹᱜ ᱠᱟᱱᱟ? ᱵᱩᱡᱷᱟᱹᱜ ᱜᱮᱭᱟ ᱞᱟᱸᱜᱟ ᱫᱚ᱾ ᱵᱩᱡᱷᱟᱹᱜ ᱠᱟᱱ ᱜᱮᱭᱟ ᱥᱮ? ᱢᱟᱱᱮ ᱨᱟᱹᱥᱠᱟᱹ ᱥᱟᱞᱟᱜ ᱞᱟᱸᱜᱟ ᱪᱮ? ᱨᱟᱹᱥᱠᱟᱹ ᱥᱟᱞᱟᱜ ᱞᱟᱸᱜᱟ ᱜᱮ᱾ ᱛᱚ ᱞᱟᱹᱭ ᱠᱮᱜᱼᱟ ᱵᱤᱱ ᱡᱟᱦᱟᱸ ᱱᱚᱣᱟ ᱟᱵᱚ ᱢᱮᱱᱟᱜ ᱟᱠᱟᱫ ᱛᱟᱵᱚᱱ ᱡᱟᱦᱟᱸ ᱱᱚᱣᱟ ᱫᱚᱥᱚᱱ, ᱡᱟᱦᱟᱸ ᱪᱮ ᱯᱟᱹᱦᱤᱞ ᱦᱟᱯᱲᱟᱢ ᱠᱷᱚᱱᱟᱜ ᱦᱩᱭ ᱟᱹᱜᱩ ᱟᱠᱟᱱᱟ, ᱟᱫᱚ ᱛᱤᱱᱟᱹᱜ ᱥᱮᱨᱢᱟ ᱨᱮᱵᱚ ᱫᱚᱥᱚᱱᱚᱜᱼᱟ? 5 ᱥᱮᱨᱢᱟ ᱨᱮ᱾ 5 ᱥᱮᱨᱢᱟ? ᱦᱮᱸ᱾ ᱛᱚ ᱪᱮᱫ ᱫᱚᱥᱚᱱ ᱠᱚ ᱚᱱᱠᱟ ᱵᱤᱱ ᱵᱟᱲᱟᱭ ᱧᱟᱢ ᱟᱠᱟᱫᱼᱟ? ᱪᱮᱫ ᱪᱮᱫ ᱫᱚᱥᱚᱱ ᱠᱚ ᱢᱮᱱᱟᱜ ᱟᱠᱟᱫᱼᱟ? ᱟᱹᱞᱤᱧ ᱚᱱᱠᱟ ᱵᱟᱹᱞᱤᱧ ᱵᱟᱲᱟᱭᱟ, ᱢᱮᱨᱚᱢ ᱫᱚᱥᱚᱱ ᱞᱤᱧ ᱵᱟᱲᱟᱭᱟ, ᱡᱟᱦᱮᱨ ᱰᱟᱹᱝᱨᱤ ᱞᱤᱧ ᱵᱟᱲᱟᱭᱟ᱾ ᱡᱟᱦᱮᱨ ᱰᱟᱹᱝᱨᱤ, ᱟᱪᱪᱷᱟ᱾ ᱱᱤᱛᱚᱜ ᱫᱚ ᱱᱟᱜ ᱵᱚ ᱥᱮᱴᱮᱨ ᱟᱠᱟᱱᱟ ᱵᱷᱟᱫᱩᱥᱟᱹᱭ ᱵᱟᱜᱷᱨᱟᱭ ᱴᱚᱞᱟ᱾ ᱡᱟᱦᱟᱸ ᱱᱤᱛᱚᱜ ᱠᱚ ᱮᱢ ᱪᱟᱞᱮᱜᱼᱟ ᱱᱚᱣᱟ ᱥᱤᱨᱯᱟᱹ, ᱱᱚᱣᱟ ᱫᱚ ᱥᱮᱨᱮᱧ ᱛᱟᱞᱟ ᱨᱮᱱᱟᱜ ᱥᱤᱨᱯᱟᱹ ᱱᱟᱜ ᱠᱚ ᱮᱢ ᱪᱟᱞ ᱟᱠᱤᱱ ᱠᱟᱱᱟ᱾ ᱱᱚᱣᱟ ᱥᱤᱨᱯᱟᱹ ᱠᱚ ᱮᱢ ᱪᱟᱞᱮᱜᱼᱟ, ᱱᱚᱣᱟ ᱫᱚ ᱮᱱᱮᱡ ᱟᱹᱭᱩᱨ ᱨᱮᱱᱟᱜ ᱢᱩᱪᱟᱹᱫ ᱥᱤᱨᱯᱟᱹ ᱠᱟᱱᱟ᱾ ᱡᱟᱦᱟᱸ ᱫᱚ ᱥᱤᱨᱯᱟᱹ ᱠᱚ ᱪᱟᱞᱮᱜᱼᱟ, ᱱᱚᱣᱟ ᱦᱚᱸ ᱱᱟᱜ ᱮᱱᱮᱡ ᱟᱹᱭᱩᱨ ᱨᱮᱱᱟᱜ ᱥᱤᱨᱯᱟᱹ ᱠᱟᱱ ᱜᱮᱭᱟ᱾ ᱡᱟᱦᱟᱸ ᱱᱤᱛᱚᱜ ᱱᱚᱣᱟ ᱥᱤᱨᱯᱟᱹ ᱠᱚ ᱮᱢ ᱪᱟᱞ ᱟᱹᱠᱤᱱ ᱠᱟᱱᱟ, ᱱᱚᱣᱟ ᱫᱚ ᱮᱱᱮᱡ ᱟᱹᱭᱩᱨ ᱨᱮᱱᱟᱜ ᱯᱷᱟᱨᱥᱴ ᱯᱨᱟᱭᱤᱡᱽ ᱰᱨᱮᱥᱤᱝ ᱴᱮᱵᱩᱞ ᱨᱮᱱᱟᱜ ᱠᱚ ᱮᱢ ᱪᱟᱞ ᱟᱹᱠᱤᱱ ᱠᱟᱱᱟ᱾ ᱟᱨ ᱞᱟᱦᱟ ᱛᱮᱱᱟᱜ ᱵᱚ ᱟᱨ ᱢᱤᱫᱴᱟᱝ ᱢᱟᱭᱤᱠ ᱮᱢᱟᱭ ᱯᱮ᱾ ᱯᱟᱨᱵᱚᱛᱤ ᱦᱮᱢᱵᱨᱚᱢ᱾ ᱡᱟᱦᱟᱸ ᱱᱚᱣᱟ ᱥᱤᱨᱯᱟᱹ ᱠᱚ ᱮᱢ ᱪᱟᱞᱮᱜᱼᱟ, ᱱᱚᱣᱟ ᱫᱚ ᱱᱟᱯᱟᱭ ᱞᱩᱠ ᱨᱮᱱᱟᱜ ᱥᱤᱨᱯᱟᱹ ᱱᱟᱜ ᱠᱚ ᱮᱢ ᱪᱟᱞ ᱟᱹᱠᱤᱱ ᱠᱟᱱᱟ᱾ ᱱᱚᱣᱟ ᱥᱤᱨᱯᱟᱹ ᱠᱚ ᱮᱢ ᱪᱟᱞ ᱟᱹᱠᱤᱱ ᱠᱟᱱᱟ, ᱱᱚᱣᱟ ᱦᱚᱸ ᱱᱟᱯᱟᱭ ᱮᱱᱮᱡ ᱨᱮᱱᱟᱜ ᱥᱤᱨᱯᱟᱹ ᱠᱟᱱ ᱜᱮᱭᱟ᱾ ᱱᱚᱜᱼᱚᱭ ᱛᱟᱵᱚᱱ ᱥᱟᱱᱟᱢ ᱠᱚᱜᱮ ᱱᱟᱜ ᱯᱮ ᱧᱮᱞ ᱫᱟᱲᱮᱭᱟᱜ ᱠᱟᱱ ᱜᱮᱭᱟ᱾ ᱡᱟᱦᱟᱸ ᱱᱚᱣᱟ ᱥᱤᱨᱯᱟᱹ ᱠᱚ ᱮᱢ ᱪᱟᱞ ᱟᱹᱠᱤᱱ ᱠᱟᱱᱟ, ᱱᱚᱣᱟ ᱦᱚᱸ ᱱᱟᱯᱟᱭ ᱞᱩᱠ ᱨᱮᱱᱟᱜ ᱥᱤᱨᱯᱟᱹ ᱠᱟᱱ ᱜᱮᱭᱟ᱾ ᱱᱟᱜ ᱯᱮ ᱧᱮᱞ ᱫᱟᱲᱮᱭᱟᱜ ᱠᱟᱱ ᱜᱮᱭᱟ, ᱟᱨ ᱱᱚᱣᱟ ᱫᱚ ᱮᱱᱮᱡ ᱟᱹᱞᱤᱧ ᱫᱟᱫᱟ ᱠᱟᱛᱷᱟ ᱛᱮᱞᱤᱧ ᱵᱷᱩᱞᱟᱹᱣ ᱮᱱᱟ, ᱵᱟᱹᱞᱤᱧ ᱨᱚᱲ ᱫᱟᱲᱮᱭᱟᱜᱼᱟ᱾ ᱱᱚᱣᱟ ᱥᱤᱨᱯᱟᱹ ᱠᱚ ᱮᱢ ᱪᱟᱞ ᱟᱹᱠᱤᱱ ᱠᱟᱱᱟ, ᱱᱚᱣᱟ ᱦᱚᱸ ᱱᱟᱯᱟᱭ ᱞᱩᱠ ᱨᱮᱱᱟᱜ ᱥᱤᱨᱯᱟᱹ ᱠᱟᱱ ᱜᱮᱭᱟ᱾ ᱱᱩᱠᱤᱱ ᱵᱟᱨ ᱦᱚᱲ ᱱᱟᱜ ᱠᱚ ᱮᱢ ᱪᱟᱞ ᱟᱹᱠᱤᱱ ᱠᱟᱱᱟ᱾ ᱟᱹᱰᱤ ᱵᱷᱟᱹᱜᱤ ᱥᱟᱺᱦᱤᱡ ᱠᱤᱱ ᱧᱟᱢ ᱟᱠᱟᱫ ᱜᱮᱭᱟ᱾ ᱟᱹᱰᱤ ᱵᱷᱟᱹᱜᱤ ᱥᱟᱺᱦᱤᱡ᱾ ᱡᱟᱦᱟᱸ ᱫᱚ ᱱᱚᱣᱟ ᱥᱤᱨᱯᱟᱹ ᱠᱚ ᱮᱢ ᱪᱟᱞ ᱟᱹᱠᱤᱱ ᱠᱟᱱᱟ, ᱱᱚᱣᱟ ᱦᱚᱸ ᱱᱟᱯᱟᱭ ᱮᱱᱮᱡ ᱨᱮᱱᱟᱜ ᱥᱤᱨᱯᱟᱹ ᱠᱟᱱ ᱜᱮᱭᱟ᱾ ᱱᱩᱠᱤᱱ ᱯᱮᱲᱟ ᱦᱚᱲ ᱱᱟᱜ ᱠᱚ ᱮᱢ ᱪᱟᱞ ᱟᱹᱠᱤᱱ ᱠᱟᱱᱟ᱾ ᱱᱩᱠᱤᱱ ᱪᱷᱟᱠᱟ ᱪᱟᱹᱲᱤ ᱢᱩᱞᱩᱡ ᱢᱮᱥᱟ ᱱᱟᱜ ᱠᱤᱱ ᱞᱟᱸᱫᱟᱭᱮᱜᱼᱟ ᱯᱨᱟᱭᱤᱡᱽ ᱧᱟᱢ ᱠᱟᱛᱮ᱾ ᱫᱟᱫᱟ, ᱚᱠᱟ ᱥᱤᱨᱯᱟᱹ ᱞᱟᱹᱭ ᱧᱚᱜ ᱢᱮ᱾ ᱡᱟᱦᱟᱸ ᱱᱚᱣᱟ ᱥᱤᱨᱯᱟᱹ ᱠᱚ ᱮᱢ ᱪᱟᱞ ᱟᱠᱟᱱᱟ, ᱪᱮᱦᱨᱟ ᱞᱩᱠ ᱨᱮᱱᱟᱜ ᱥᱤᱨᱯᱟᱹ ᱱᱟᱜ ᱠᱚ ᱮᱢ ᱪᱟᱞ ᱟᱹᱠᱤᱱ ᱠᱟᱱᱟ ᱛᱟᱵᱚᱱ, ᱱᱩᱠᱤᱱ ᱠᱚᱲᱟ ᱦᱚᱲ ᱱᱟᱜ ᱠᱚ ᱮᱢ ᱪᱟᱞ ᱟᱹᱠᱤᱱ ᱠᱟᱱᱟ᱾ ᱟᱹᱰᱤ ᱵᱷᱟᱹᱜᱤ ᱥᱟᱺᱦᱤᱡ ᱜᱮ ᱱᱟᱜ ᱠᱤᱱ ᱧᱟᱢ ᱟᱠᱟᱫ ᱜᱮᱭᱟ᱾ ᱟᱨ ᱫᱟᱜ ᱠᱚ ᱜᱮ ᱱᱟᱜ ᱢᱮᱱᱫᱚ ᱰᱷᱮᱸᱜᱚᱲ ᱫᱟᱜ ᱠᱚ ᱜᱮ ᱱᱟᱜ ᱠᱤᱱ ᱚᱰᱚᱠᱚᱜᱼᱟ᱾ ᱡᱟᱦᱟᱸ ᱱᱤᱛᱚᱜ ᱥᱤᱨᱯᱟᱹ ᱠᱚ ᱮᱢ ᱪᱟᱞ ᱟᱹᱠᱤᱱ ᱠᱟᱱᱟ, ᱱᱚᱣᱟ ᱫᱚ ᱱᱟᱯᱟᱭ ᱞᱩᱠ ᱨᱮᱱᱟᱜ ᱥᱤᱨᱯᱟᱹ ᱠᱟᱱ ᱜᱮᱭᱟ᱾ ᱮᱱᱮᱡ ᱛᱟᱞᱟᱨᱮ ᱪᱮᱦᱨᱟ ᱞᱩᱠ᱾ ᱡᱟᱦᱟᱸ ᱱᱤᱛᱚᱜ ᱥᱤᱨᱯᱟᱹ ᱠᱚ ᱮᱢ ᱪᱟᱞ ᱟᱹᱠᱤᱱ ᱠᱟᱱᱟ ᱛᱟᱵᱚᱱ ᱱᱩᱠᱤᱱ ᱠᱚᱲᱟ ᱦᱚᱲ᱾ ᱱᱟᱯᱟᱭ ᱞᱩᱠ ᱨᱮᱱᱟᱜ ᱥᱤᱨᱯᱟᱹ ᱠᱟᱱ ᱜᱮᱭᱟ᱾ ᱥᱤᱨᱯᱟᱹ ᱠᱚ ᱮᱢ ᱪᱟᱞ ᱟᱹᱠᱤᱱ ᱠᱟᱱᱟ ᱱᱩᱠᱤᱱ ᱠᱚᱲᱟ ᱦᱚᱲ᱾ ᱟᱫᱚ ᱢᱤᱥ ᱵᱟᱜᱽᱨᱟᱭ ᱴᱚᱞᱟ ᱞᱮᱠᱟᱛᱮ ᱱᱟᱜ ᱠᱚ ᱮᱢ ᱪᱟᱞ ᱟᱹᱠᱤᱱ ᱠᱟᱱᱟ ᱰᱨᱮᱥᱤᱝ ᱴᱮᱵᱩᱞ ᱱᱩᱠᱤᱱ ᱯᱮᱲᱟ ᱦᱚᱲ᱾ ᱚᱱᱟ ᱥᱟᱶᱛᱮ ᱱᱚᱣᱟ ᱰᱨᱮᱥᱤᱝ ᱴᱮᱵᱩᱞ ᱱᱟᱜ ᱫᱟᱹᱭ ᱛᱟᱹᱠᱤᱱ ᱦᱚᱲ ᱱᱟᱜ ᱟᱹᱰᱤ ᱵᱷᱟᱹᱜᱤ ᱥᱟᱺᱦᱤᱡ ᱛᱮᱠᱤᱱ ᱧᱟᱢ ᱟᱠᱟᱫᱟ᱾ ᱟᱨ ᱜᱚᱴᱟ ᱧᱤᱫᱟᱹ ᱞᱩᱦᱩᱠ ᱠᱟᱛᱮ ᱜᱮ ᱱᱟᱜ ᱵᱟᱝ ᱫᱚ, ᱟᱨ ᱚᱱᱟ ᱥᱟᱶᱛᱮ ᱟᱪᱪᱷᱟ, ᱵᱟᱨᱤᱯᱚᱫᱟ ᱠᱷᱚᱱᱟᱜ᱾ ᱩᱯᱨᱩᱢ ᱫᱚ ᱛᱚᱵᱮ? ᱩᱯᱨᱩᱢ ᱢᱮᱱᱫᱚ ᱧᱩᱛᱩᱢ? ᱟᱪᱪᱷᱟ, ᱟᱨ ᱱᱚᱰᱮ ᱢᱤᱥ, ᱱᱚᱣᱟ ᱢᱟᱱᱮ ᱱᱚᱣᱟ ᱵᱟᱜᱽᱨᱟᱭ ᱴᱚᱞᱟ ᱵᱤᱱ ᱧᱟᱢ ᱠᱮᱫ ᱜᱮᱭᱟ, ᱢᱤᱥ ᱵᱟᱜᱽᱨᱟᱭ ᱴᱚᱞᱟ, ᱛᱚ ᱪᱮᱫ ᱞᱮᱠᱟ ᱵᱤᱱ ᱵᱩᱡᱷᱟᱹᱣ ᱠᱮᱜᱼᱟ? ᱟᱨ ᱚᱠᱟᱨᱮ ᱟᱹᱛᱩ ᱫᱚ? ᱟᱨ ᱵᱷᱚᱸᱡᱽ ᱫᱤᱥᱚᱢ ᱥᱮ ᱵᱟᱦᱨᱮ ᱫᱤᱥᱚᱢ? ᱚᱠᱚᱭ ᱛᱟᱵᱚᱱᱟ ᱠᱚᱲᱟ ᱜᱤᱫᱽᱨᱟᱹ? ᱱᱚᱣᱟ ᱮᱱᱮᱡ ᱨᱮ ᱪᱮᱫ ᱞᱮᱠᱟ ᱨᱟᱹᱥᱠᱟᱹ ᱵᱤᱱ ᱵᱩᱡᱷᱟᱹᱣ ᱠᱮᱫᱟ ᱟᱨ ᱚᱠᱟ ᱠᱚᱵᱤᱱ ᱮᱱᱮᱡ ᱠᱟᱛᱮ ᱯᱨᱟᱭᱤᱡᱽ ᱵᱤᱱ ᱤᱫᱤᱭᱮᱫ ᱚᱱᱟ ᱠᱟᱹᱴᱤᱡ ᱠᱟᱛᱷᱟ ᱛᱮ ᱞᱟᱹᱭ ᱢᱮ᱾ ᱟᱪᱪᱷᱟ, ᱦᱮᱸ᱾ ᱱᱤᱛᱚᱜ ᱫᱚ ᱚᱞᱚᱜ ᱯᱟᱲᱦᱟᱜ ᱠᱚᱫᱚ ᱪᱟᱹᱞᱩ ᱟᱠᱟᱱᱟ ᱥᱮ ᱵᱟᱹᱜᱤ ᱟᱠᱟᱱᱟ? ᱚᱱᱟ ᱜᱮ ᱞᱟᱹᱭ ᱢᱮ᱾ ᱴᱷᱤᱠ ᱜᱮᱭᱟ᱾ ᱠᱤᱱ ᱠᱟᱱᱟ, ᱱᱚᱣᱟ ᱫᱚ ᱮᱱᱮᱡ ᱟᱹᱭᱩᱨ ᱨᱮᱱᱟᱜ ᱯᱷᱟᱥᱴ ᱯᱨᱟᱭᱤᱡᱽ ᱴᱟᱜ ᱠᱚ ᱮᱢᱟ ᱠᱤᱱ ᱠᱟᱱᱟ᱾ ᱱᱤᱛᱚᱜ ᱠᱚ ᱮᱢ ᱪᱟᱞ ᱟᱹᱠᱤᱱ ᱠᱟᱱᱟ, ᱱᱚᱣᱟ ᱫᱚ ᱮᱱᱮᱡ ᱟᱹᱭᱩᱨ ᱨᱮᱱᱟᱜ ᱫᱚᱥᱟᱨ ᱥᱤᱨᱯᱟᱹ᱾ ᱟᱹᱵᱤᱱᱟᱜ ᱧᱩᱛᱩᱢ ᱫᱚ? ᱨᱚᱥᱢᱤ ᱨᱮᱠᱷᱟ ᱦᱮᱢᱵᱨᱚᱢ, ᱠᱷᱟᱛᱲᱟ 127᱾ ᱡᱟᱦᱟᱸ ᱥᱤᱨᱯᱟᱹ ᱠᱚ ᱮᱢ ᱪᱟᱞᱮᱫᱼᱟ, ᱚᱱᱟ ᱫᱚ ᱮᱱᱮᱡ ᱟᱹᱭᱩᱨ ᱨᱮᱱᱟᱜ ᱛᱮᱥᱟᱨ ᱥᱤᱨᱯᱟᱹ᱾ ᱥᱟᱹᱲᱤ ᱱᱟᱦᱟᱜ ᱠᱚ ᱮᱢ ᱪᱟᱞ ᱟᱹᱠᱤᱱ ᱠᱟᱱᱟ᱾ ᱚᱱᱟ ᱫᱚ ᱵᱟᱝ ᱵᱟᱝ, ᱮᱴᱟᱜᱟᱜ ᱜᱮ᱾ 246᱾ 8 ᱱᱚᱢᱵᱚᱨ ᱥᱤᱨᱤᱭᱟᱞ᱾ 1᱾ ᱢᱩᱪᱟᱹᱫ ᱥᱤᱨᱯᱟᱹ᱾ 17᱾ ᱱᱚᱣᱟ ᱥᱤᱨᱯᱟᱹ ᱮᱢᱚᱜ ᱱᱚᱜᱼᱚᱭ ᱱᱚᱝᱠᱟ ᱧᱮᱞ ᱪᱚ ᱠᱮᱫ ᱵᱚᱱᱟᱹᱧ, ᱡᱟᱦᱟᱸ ᱪᱮ ᱱᱚᱣᱟ ᱵᱤᱧᱠᱚ ᱥᱮᱨᱮᱧ ᱵᱷᱟᱹᱫᱩᱥᱟᱹᱭ ᱟᱹᱛᱩ ᱨᱮᱱᱟᱜ ᱡᱟᱦᱟᱸ ᱱᱚᱣᱟ ᱞᱟᱜᱽᱲᱮ ᱮᱱᱮᱡ ᱥᱮᱨᱮᱧ ᱠᱷᱚᱱᱟᱜ ᱠᱚ ᱫᱚᱦᱚ ᱞᱮᱫᱟ, ᱟᱹᱰᱤ ᱱᱟᱯᱟᱭ ᱜᱮ᱾ ᱡᱟᱦᱟᱸ ᱱᱚᱣᱟ ᱢᱟᱜ ᱢᱚᱬᱮ ᱢᱟᱨᱟᱝ ᱫᱚᱥᱚᱱ ᱤᱫᱤ ᱠᱟᱛᱮᱫ ᱟᱹᱰᱤ ᱱᱟᱯᱟᱭ, ᱟᱹᱰᱤ ᱵᱮᱥ ᱜᱮ ᱱᱟᱜ ᱛᱟᱵᱚ ᱞᱟᱜᱽᱲᱮ ᱮᱱᱮᱡ ᱥᱮᱨᱮᱧ ᱦᱩᱭ ᱜᱚᱫ ᱮᱱᱟ ᱜᱚᱴᱟ ᱧᱤᱫᱟᱹ ᱜᱮ᱾ ᱛᱚ ᱴᱷᱤᱠ ᱜᱮᱭᱟ, ᱫᱮᱠᱷᱟᱣ ᱵᱚᱱᱟᱹᱧ ᱡᱟᱦᱟᱸ ᱪᱮ ᱱᱚᱰᱮᱱᱟᱜ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱜᱼᱟ, ᱚᱱᱟ ᱫᱚ ᱠᱚᱢᱮᱱᱴ ᱠᱟᱛᱮ ᱜᱮ ᱱᱟᱜ ᱞᱟᱹᱭ ᱛᱟᱵᱚᱱ ᱯᱮ᱾ ᱟᱨ ᱪᱮᱱᱮᱞ ᱨᱮᱯᱮ ᱱᱟᱣᱟ ᱜᱮ ᱠᱷᱟᱱ ᱫᱚ ᱟᱵᱚᱣᱟᱜ ᱪᱮᱱᱮᱞ ᱥᱟᱵᱥᱠᱨᱟᱭᱤᱵ ᱯᱮ, ᱢᱟᱲᱟᱝ ᱥᱮᱫ ᱟᱨᱦᱚᱸ ᱱᱚᱝᱠᱟ ᱜᱮ ᱵᱷᱤᱰᱤᱭᱳ ᱦᱤᱡᱩᱜᱼᱟ᱾ ᱛᱚ ᱴᱷᱤᱠ ᱜᱮᱭᱟ, ᱱᱚᱣᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱥᱟᱹᱜᱩᱱ ᱡᱚᱦᱟᱨ᱾